ᱛᱚ ᱜᱟᱛᱮ ᱠᱚ, ᱛᱮᱦᱮᱧ ᱫᱚ ᱠᱟᱹᱢᱤ ᱛᱮ ᱥᱮᱴᱮᱨ ᱦᱩᱭ ᱟᱠᱟᱱᱟ ᱟᱨ ᱠᱟᱹᱢᱤ ᱠᱚᱫᱚ ᱥᱮᱛᱟᱜ ᱯᱟᱹᱞᱤ ᱠᱷᱚᱱᱟᱜ ᱜᱮ ᱮᱛᱚᱦᱚᱵ ᱦᱩᱭ ᱞᱮᱱ ᱛᱟᱦᱮᱸᱫ᱾ ᱯᱩᱨᱟᱹᱴᱟ ᱵᱤᱱᱫᱟᱥ ᱠᱟᱹᱢᱤ ᱦᱩᱭᱱᱟ᱾ ᱦᱚᱸᱜᱼᱚᱭ ᱱᱤᱛᱚᱜ ᱵᱟᱡᱟᱜ ᱠᱟᱱᱟ 2ᱴᱟ 3ᱴᱟ ᱞᱮᱠᱟ ᱥᱟᱰᱮ ᱠᱟᱱᱟ, ᱵᱟᱝ? 2ᱴᱟ 47᱾ ᱦᱮᱸ, 2ᱴᱟ 47 ᱞᱮᱠᱟ ᱥᱟᱰᱮ ᱠᱟᱱᱟ᱾ ᱱᱩᱭ ᱫᱚᱭ ᱢᱮᱛᱟᱫᱤᱧ ᱛᱟᱦᱮᱸᱫ, ᱟᱹᱰᱤ ᱵᱷᱟᱜᱮ ᱢᱚᱡᱽ ᱠᱟᱹᱢᱤᱧ ᱟᱹᱜᱩ ᱢᱮᱭᱟ᱾ ᱛᱚ ᱱᱚᱝᱠᱟᱭ ᱠᱟᱹᱢᱤ ᱦᱚᱪᱚ ᱠᱟᱹᱫᱤᱧᱟᱭ ᱥᱮ ᱵᱟᱝ, ᱤᱧᱟᱹᱜ ᱢᱮᱫᱦᱟ ᱥᱟᱶᱛᱮ ᱪᱮᱫ ᱤᱧ ᱞᱟᱹᱭᱟ, ᱤᱧ ᱛᱮ ᱤᱧ ᱜᱮ ᱵᱟᱹᱧ ᱴᱷᱟᱹᱣᱠᱟᱹᱜ ᱠᱟᱱᱟ, ᱨᱚᱲ ᱠᱚᱦᱚᱸ ᱵᱷᱟᱜᱮ ᱡᱩᱛ ᱵᱟᱝ ᱩᱰᱩᱠᱚᱜ ᱠᱟᱱ ᱛᱤᱧᱟᱹ᱾ ᱟᱹᱰᱤ ᱱᱟᱯᱟᱭ ᱱᱟᱯᱟᱭ ᱠᱟᱛᱷᱟ ᱠᱟᱛᱮ ᱟᱹᱜᱩ ᱠᱟᱹᱫᱤᱧᱟ ᱟᱨ ᱦᱚᱸᱜᱼᱚ ᱱᱚᱝᱠᱟᱭ ᱠᱟᱹᱢᱤ ᱦᱚᱪᱚᱧ ᱠᱟᱱ ᱛᱟᱵᱚᱱᱟ᱾ ᱪᱮᱫ ᱞᱟᱹᱭᱟ? ᱟᱨ ᱦᱚᱸᱜᱼᱚ ᱱᱟ ᱱᱚᱣᱟ ᱯᱟᱭᱤᱯ ᱨᱮᱱᱟᱜ ᱤᱧ ᱞᱟᱹᱭᱟᱭ ᱠᱟᱹᱱᱟᱹᱧ, ᱢᱮᱛᱟᱭ ᱠᱟᱹᱱᱟᱹᱧ ᱴᱷᱤᱠ ᱴᱷᱟᱠ ᱜᱮᱭᱟ ᱱᱚᱣᱟ ᱠᱟᱹᱢᱤ ᱠᱚᱫᱚ, ᱠᱟᱹᱴᱤᱡ ᱛᱟᱲᱟ ᱦᱩᱭᱩᱜᱼᱟ᱾ ᱡᱚᱛᱚ ᱜᱮ ᱧᱮᱞ ᱛᱟᱵᱚᱱ ᱯᱮ, ᱡᱚᱛᱚ ᱜᱮ ᱠᱟᱹᱴᱤᱡ ᱥᱟᱵᱥᱠᱨᱟᱭᱤᱵ ᱠᱟᱹᱴᱤᱡ ᱮᱢᱟ ᱛᱟᱵᱚᱱ ᱯᱮ ᱢᱤᱫᱴᱮᱱ ᱵᱟᱨᱭᱟ ᱠᱟᱛᱮᱫ᱾ ᱦᱳᱭ, ᱢᱤᱫᱴᱟᱝ ᱵᱟᱨᱭᱟ ᱠᱟᱛᱮ ᱫᱚ ᱵᱟᱝ, ᱰᱷᱮᱨ ᱰᱷᱮᱨ ᱜᱮ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱪᱮᱫ ᱟᱨ ᱚᱱᱟ ᱛᱷᱚᱵᱲᱚ ᱢᱮᱫᱦᱟ ᱠᱷᱚᱱᱟᱜ ᱫᱚ ᱟᱫᱚ ᱞᱟᱸᱫᱟ ᱦᱚᱸ ᱠᱤ ᱟᱨ ᱵᱷᱟᱜᱮ ᱧᱚᱜ ᱦᱩᱭᱩᱜ ᱠᱟᱱᱟ? ᱟᱨ ᱟᱞᱮ ᱞᱮ ᱦᱮᱡ ᱟᱠᱟᱱᱟ ᱵᱤ.ᱮᱰ. ᱠᱚᱞᱮᱡᱽ, ᱚᱱᱟ ᱰᱷᱟᱹᱞᱟᱹᱭ ᱥᱚᱲᱚᱠ ᱛᱮᱱᱟᱜ ᱨᱮ, ᱡᱟᱦᱟᱸ ᱥᱚᱡᱚᱞ ᱫᱷᱚᱨᱟ ᱡᱟᱦᱟᱸ ᱠᱚ ᱞᱟᱹᱭᱟᱜ ᱠᱟᱱᱟ ᱠᱚ ᱵᱟᱝᱞᱟ ᱵᱷᱟᱥᱟ ᱛᱮ, ᱟᱵᱚ ᱫᱚᱵᱚᱱ ᱞᱟᱹᱭᱟᱜᱼᱟ ᱯᱟᱭᱤᱯ ᱞᱟᱭᱤᱱ᱾ ᱟᱵᱚ ᱫᱚᱵᱚᱱ ᱞᱟᱹᱭᱟᱜᱼᱟ ᱯᱟᱭᱤᱯ ᱞᱟᱭᱤᱱ ᱟᱨ ᱥᱚᱡᱚᱞ ᱫᱷᱟᱨᱟ᱾ ᱜᱚᱫᱟ ᱵᱟᱝᱞᱟ ᱛᱮ ᱡᱟᱦᱟᱸ ᱠᱚ ᱞᱟᱹᱭᱟᱜ ᱠᱟᱱ ᱛᱟᱵᱚᱱᱟ᱾ ᱢᱟᱱᱮ ᱥᱤᱛᱩᱝ ᱜᱚᱨᱚᱢ ᱛᱮᱥᱮ ᱪᱮᱫ ᱠᱚᱪᱚ ᱞᱮ ᱵᱚᱠᱟᱜ ᱠᱟᱱᱟ, ᱟᱞᱮ ᱦᱚᱸ ᱵᱟᱝᱞᱮ ᱵᱩᱡᱽ ᱫᱟᱲᱮᱭᱟᱜ ᱠᱟᱱᱟ᱾ ᱱᱚᱝᱠᱟ ᱥᱤᱛᱩᱝ ᱜᱚᱨᱚᱢ ᱱᱤᱛᱚᱜ ᱱᱟᱥᱮᱱᱟᱜ 3ᱴᱟ ᱞᱮᱠᱟ ᱥᱟᱰᱮ ᱠᱟᱱ ᱛᱮ ᱠᱟᱹᱴᱤᱡ ᱵᱷᱟᱜᱮ ᱵᱩᱡᱷᱟᱹᱜ ᱠᱟᱱᱟ᱾ ᱟᱨ ᱦᱚᱸᱜᱼᱚᱭ ᱯᱟᱭᱤᱯ ᱪᱮᱛᱟᱱ ᱨᱮᱜᱮ ᱫᱩᱲᱩᱵ ᱦᱩᱭ ᱠᱟᱱᱟ᱾ ᱠᱟᱛᱷᱟ ᱫᱚ ᱱᱚᱣᱟ ᱜᱮ ᱠᱟᱱ ᱛᱟᱵᱚᱱᱟ᱾ ᱟᱨ ᱡᱟᱹᱥᱛᱤ ᱠᱷᱚᱱ ᱡᱟᱹᱥᱛᱤ ᱯᱮ ᱥᱟᱯᱳᱨᱴ ᱛᱟᱵᱚᱱ ᱯᱮ ᱱᱚᱣᱟ ᱪᱮᱱᱮᱞ ᱨᱮ᱾ ᱟᱨ ᱪᱮᱫ ᱤᱧ ᱞᱟᱹᱭᱟ, ᱦᱚᱸᱜᱼᱚ ᱱᱚᱝᱠᱟ ᱞᱮ ᱠᱟᱹᱢᱤᱭᱮᱫᱟ, ᱠᱟᱹᱢᱤ ᱠᱚ ᱠᱟᱹᱴᱤᱡ ᱤᱧ ᱩᱫᱩᱜ ᱟᱵᱚᱱ ᱜᱮ᱾ ᱱᱚᱛᱮ ᱨᱮ ᱠᱚᱲᱟ ᱠᱚ ᱠᱟᱹᱢᱤᱭᱮᱫ ᱛᱟᱞᱮᱭᱟ ᱱᱩᱠᱩ, ᱦᱚᱸᱜᱼᱚ ᱱᱚᱝᱠᱟ ᱞᱮ ᱠᱟᱹᱢᱤᱭᱮᱫᱟ᱾ ᱟᱨ ᱱᱤᱛ ᱜᱷᱟᱹᱲᱤ ᱜᱮ ᱦᱟᱸᱜ ᱠᱷᱟᱡ ᱟᱞᱮ ᱫᱚ ᱡᱚᱛᱚ ᱠᱚᱜᱮ ᱞᱮ ᱫᱩᱲᱩᱵ ᱞᱮᱱ ᱛᱟᱦᱮᱸᱫ, ᱫᱟᱜ ᱠᱚᱞᱮ ᱧᱩ ᱠᱮᱫᱟ᱾ ᱟᱨᱦᱚᱸ ᱠᱟᱹᱢᱤ ᱫᱚᱦᱲᱟ ᱛᱮ ᱞᱟᱜᱟᱣ ᱦᱩᱭᱩᱜ ᱛᱟᱞᱮᱭᱟ᱾ ᱱᱚᱣᱟ ᱠᱚ, ᱱᱚᱣᱟ ᱯᱟᱭᱤᱯ, ᱚᱱᱟ ᱡᱟᱦᱟᱸ ᱞᱮ ᱠᱷᱟᱨᱟᱝ ᱠᱟᱫᱟᱞᱮ, ᱚᱱᱟ ᱵᱷᱤᱛᱤᱨ ᱨᱮ ᱵᱟᱭ ᱠᱟᱛᱮᱫ ᱱᱚᱣᱟ ᱯᱷᱮᱨ ᱛᱮ ᱟᱨᱦᱚᱸ ᱚᱱᱟ ᱪᱤᱠᱟᱹᱭᱟᱵᱚᱱ? ᱰᱷᱟᱠᱟᱣ ᱦᱩᱭᱩᱜᱼᱟ ᱟᱨᱠᱤ᱾ ᱰᱷᱟᱠᱟᱣ ᱥᱮ ᱛᱚᱯᱟᱭᱟᱵᱚᱱ? ᱛᱚᱯᱟᱭᱟᱵᱚᱱ ᱟᱨᱠᱤ᱾ ᱛᱚᱯᱟ ᱫᱚ ᱠᱷᱟᱨᱟᱯ ᱟᱸᱡᱚᱢᱚᱜ ᱠᱟᱱᱟ ᱥᱮ᱾ ᱟᱪᱪᱷᱟ, ᱢᱟ ᱰᱷᱟᱠᱟ᱾ ᱟᱨ ᱦᱟᱱᱛᱮ ᱨᱮ ᱠᱤᱪᱷᱩ ᱠᱚᱲᱟ ᱢᱮᱱᱟᱜ ᱠᱚ ᱛᱟᱞᱮᱭᱟ᱾ ᱦᱟᱹᱱᱤ ᱢᱤᱫᱴᱮᱱ ᱦᱤᱡᱩᱜ ᱠᱟᱱ ᱛᱟᱞᱮᱭᱟᱭ᱾ ᱦᱟᱹᱱᱤ ᱢᱤᱫᱴᱟᱝ ᱮ ᱦᱤᱡᱩᱜ ᱠᱟᱱ ᱛᱟᱞᱮᱭᱟ, ᱟᱨᱦᱚᱸ ᱦᱟᱱᱛᱮ ᱨᱮ ᱢᱮᱱᱟᱜ ᱠᱚ ᱛᱟᱞᱮᱭᱟ᱾ ᱛᱤᱱᱟᱹᱜ ᱜᱟᱱ ᱵᱚᱱ ᱦᱮᱡ ᱟᱠᱟᱱᱟ ᱴᱳᱴᱟᱞ? ᱴᱳᱴᱟᱞ ᱦᱮᱡ ᱟᱠᱟᱱᱟᱞᱮ ᱛᱮᱦᱮᱧ ᱫᱚ 12 ᱡᱚᱱ᱾ ᱦᱮᱸ, 12 ᱡᱚᱱ ᱞᱮ ᱦᱮᱡ ᱟᱠᱟᱱᱟᱞᱮ᱾ ᱟᱨ 12 ᱡᱚᱱᱟᱜ ᱦᱤᱥᱟᱹᱵ ᱛᱮᱫᱚ ᱠᱟᱹᱢᱤ ᱠᱚᱫᱚ ᱢᱚᱴᱟᱢᱩᱴᱤ ᱦᱩᱭ ᱟᱠᱟᱱ ᱛᱟᱞᱮᱭᱟ ᱦᱟᱸᱜ, ᱵᱮᱥ ᱧᱚᱜ ᱜᱮ᱾ ᱟᱨ ᱱᱚᱛᱮ ᱢᱟ ᱟᱹᱰᱤ ᱪᱚᱨᱚᱠ ᱠᱚ ᱨᱚᱦᱚᱭ ᱠᱟᱜᱼᱟ ᱚᱱᱟ ᱠᱚ ᱦᱳᱲᱳ᱾ ᱟᱨ ᱟᱞᱮ ᱥᱮᱫ ᱫᱚ ᱪᱮᱫ ᱤᱧ ᱞᱟᱹᱭᱟ, ᱵᱟᱝ ᱞᱟᱹᱭ ᱜᱮ ᱵᱷᱟᱜᱮᱭᱟ ᱵᱟᱝ? ᱵᱟᱹᱧ ᱞᱟᱹᱭ ᱛᱟᱵᱚᱱᱟ ᱟᱞᱮ ᱥᱮᱫ ᱫᱚ᱾ ᱟᱨ ᱚᱱᱟ ᱠᱷᱟᱹᱛᱤᱨ ᱜᱮᱯᱮ ᱵᱩᱡᱽ ᱫᱟᱲᱮᱭᱟᱜ ᱠᱟᱱᱟ, ᱦᱮᱡ ᱦᱩᱭ ᱠᱟᱱᱟ ᱦᱚᱸᱜᱼᱚᱭ᱾ ᱜᱩᱰᱩ ᱛᱟᱲᱟᱣ ᱠᱷᱚᱱᱟᱜ ᱦᱚᱸ ᱟᱹᱰᱤ ᱡᱳᱨᱟ, ᱵᱟᱝ ᱭᱟ? ᱟᱹᱰᱤ ᱦᱚᱯᱚᱱ ᱦᱚᱯᱚᱱ ᱠᱩᱰᱤ ᱛᱮᱞᱮ ᱛᱟᱲᱟᱣ ᱮᱫᱟ᱾ ᱟᱹᱰᱤ ᱦᱚᱯᱚᱱ ᱦᱚᱯᱚᱱ ᱠᱩᱰᱤ ᱛᱮ᱾ ᱟᱨ ᱪᱮᱫ ᱵᱚᱱ ᱞᱟᱹᱭᱟ ᱵᱚᱱ? ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱥᱟᱯᱳᱨᱴ ᱛᱟᱵᱚᱱ ᱯᱮ᱾ ᱟᱨ ᱟᱢ ᱠᱟᱹᱴᱤᱡ ᱞᱟᱹᱭ ᱢᱮ᱾ ᱟᱨ ᱩᱱᱤᱧ ᱟᱹᱜᱩ ᱠᱟᱫᱮᱭᱟ, ᱢᱤᱫ ᱫᱤᱱ ᱪᱷᱟᱲᱟ ᱢᱤᱫ ᱫᱤᱱ ᱪᱷᱟᱲᱟ ᱵᱚᱱᱫᱚᱭᱮᱫᱟ, ᱥᱚᱢᱚᱭ ᱵᱟᱹᱧ ᱧᱟᱢ ᱫᱟᱲᱮᱭᱟᱜ ᱠᱟᱱᱟ ᱪᱮᱱᱮᱞ ᱵᱮᱱᱟᱣ ᱨᱮᱱᱟᱜ, ᱵᱟᱹᱧ ᱟᱲᱟᱜ ᱫᱟᱲᱮᱭᱟᱜ ᱠᱟᱱᱟ ᱴᱷᱤᱠ ᱴᱷᱟᱠ ᱴᱟᱭᱤᱢ ᱨᱮ ᱟᱢᱮᱢ ᱟᱹᱜᱩᱧ ᱠᱟᱱᱛᱮ᱾ ᱚᱱᱟᱜᱮ ᱥᱚᱵ ᱫᱤᱱ ᱞᱤᱧ ᱠᱷᱟᱹᱯᱟᱹᱨᱤᱜ ᱟᱹᱞᱤᱧ, ᱠᱷᱟᱹᱯᱟᱹᱨᱤ ᱨᱮᱱᱟᱜ ᱫᱚ ᱥᱮᱥ ᱵᱟᱹᱱᱩᱜ᱾ ᱟᱨ ᱱᱚᱜᱼᱚᱭ ᱢᱤᱫᱴᱮᱱ ᱟᱹᱜᱩ ᱠᱟᱹᱫᱤᱧ, ᱱᱚᱣᱟ ᱢᱤᱫᱴᱮᱱ ᱠᱟᱹᱴᱤᱡ ᱞᱟᱹᱭᱫᱟ ᱫᱟᱠᱟ ᱵᱟᱢ ᱡᱚᱢ ᱦᱚᱪᱚ ᱠᱟᱫᱤᱧᱟ ᱡᱤᱞ ᱩᱛᱩ ᱟᱛᱮ ᱥᱮᱛᱟᱜ ᱵᱮᱲᱟ᱾ ᱥᱮᱛᱟᱜ ᱵᱮᱲᱟ ᱱᱩᱱᱟᱹᱜ ᱥᱮᱛᱟᱜ ᱨᱮ ᱯᱷᱳᱱ ᱟᱠᱟᱫᱟᱭ, 6:30 ᱨᱮ, 5:30 ᱨᱮ ᱯᱷᱳᱱ ᱟᱠᱟᱫᱟᱭ᱾ 5:30 ᱨᱮᱫᱚ ᱚᱠᱚᱭ ᱫᱟᱠᱟᱭ ᱡᱚᱢ ᱫᱟᱲᱮᱭᱟᱜᱼᱟᱭ? ᱟᱹᱴᱩ ᱯᱟᱹᱴᱩ ᱵᱟᱨᱭᱟ ᱜᱟᱱ ᱫᱟᱠᱟ ᱢᱚᱪᱟᱨᱤᱧ ᱠᱷᱟᱸᱡᱚᱣᱟᱱ ᱛᱮ ᱫᱟᱜ ᱤᱧ ᱧᱩ ᱠᱮᱫᱟ, ᱠᱤᱪᱷᱩ ᱵᱚᱞᱚᱭᱮᱱᱟ, ᱠᱤᱪᱷᱩ ᱢᱚᱪᱟ ᱥᱮᱫ ᱠᱷᱚᱱᱟᱜ ᱚᱰᱚᱠ ᱮᱱᱟ, ᱟᱨᱦᱚᱸ ᱯᱷᱮᱨ ᱚᱱᱠᱟ ᱠᱟᱛᱮ, ᱚᱱᱠᱟ ᱠᱟᱛᱮ ᱱᱩᱱᱟᱹᱜ ᱜᱟᱱᱤᱧ ᱡᱚᱢ ᱠᱮᱫᱟ᱾ ᱟᱹᱜᱩ ᱠᱤᱫᱤᱧ ᱛᱮ ᱱᱚᱝᱠᱟᱭ ᱛᱟᱲᱟᱣ ᱦᱚᱪᱚᱧ ᱠᱟᱱ ᱛᱟᱵᱚᱱᱟ ᱵᱷᱟᱹᱭ, ᱪᱮᱫ ᱤᱧ ᱞᱟᱹᱭᱟ, ᱩᱱᱟᱹᱜ ᱠᱟᱛᱮ ᱦᱟᱥᱟ ᱞᱮ ᱨᱟᱠᱟᱵ ᱠᱟᱫᱟ᱾ ᱟᱨ ᱥᱤᱛᱩᱝ ᱠᱚᱦᱚᱸ ᱟᱹᱰᱤ ᱡᱟᱹᱥᱛᱤ ᱜᱮ ᱥᱤᱛᱩᱝ ᱠᱟᱫᱟᱭ᱾ ᱛᱮᱦᱮᱧ ᱫᱚ ᱥᱤᱛᱩᱝ ᱮᱢ ᱠᱟᱫᱟᱭ, 33 ᱰᱤᱜᱽᱨᱤ ᱮᱢ ᱠᱟᱫᱟᱭ ᱥᱤᱛᱩᱝ᱾ 33 ᱰᱤᱜᱽᱨᱤ ᱞᱟᱹᱭ ᱫᱟᱭ, ᱤᱧ ᱫᱚ ᱵᱟᱹᱧ ᱧᱮᱞ ᱟᱠᱟᱫ ᱛᱟᱵᱚᱱᱟ, ᱟᱹᱰᱤ ᱡᱟᱹᱥᱛᱤ ᱥᱤᱛᱩᱝ ᱠᱟᱫᱟ᱾ ᱟᱨ ᱦᱚᱸᱜᱼᱚᱭ ᱱᱤᱛ ᱜᱷᱟᱹᱲᱤ ᱜᱮ ᱠᱟᱹᱴᱤᱡ ᱪᱩᱞᱩᱝ ᱵᱷᱟᱜᱮ ᱵᱩᱡᱷᱟᱹᱣ ᱠᱟᱱᱟ, ᱵᱟᱝᱠᱷᱟᱱ ᱨᱚᱲ ᱨᱚᱛᱚᱲ ᱠᱚ ᱵᱚᱱᱫᱚ ᱪᱟᱵᱟ ᱞᱮᱱ ᱛᱟᱞᱮᱭᱟ ᱮᱱᱟᱝ ᱫᱚ᱾ 1ᱴᱟ ᱠᱷᱚᱱᱟᱜ, ᱛᱤᱱᱟᱹᱜ, 12:30 ᱠᱷᱚᱱᱟᱜ 1ᱴᱟ ᱫᱷᱟᱹᱵᱤᱡ ᱛᱮᱫᱚ ᱨᱚᱲ ᱠᱚᱦᱚᱸ ᱵᱚᱱᱫᱚ ᱪᱟᱵᱟ ᱞᱮᱱ ᱛᱟᱞᱮᱭᱟ᱾ ᱟᱨ ᱜᱚᱨᱚᱢᱮ ᱫᱚᱦᱚ ᱞᱮᱫ ᱛᱟᱵᱚᱱᱟᱭ ᱛᱮᱦᱮᱧ ᱫᱚ 25 ᱰᱤᱜᱽᱨᱤ ᱜᱚᱨᱚᱢᱮ ᱫᱚᱦᱚ ᱞᱮᱫ ᱛᱟᱵᱚᱱᱟᱭ᱾ ᱟᱨ ᱥᱤᱛᱩᱝ ᱮ ᱫᱚᱦᱚ ᱞᱮᱫ ᱛᱟᱵᱚᱱᱟᱭ 33 ᱰᱤᱜᱽᱨᱤ᱾ ᱦᱮᱸ, ᱟᱨ ᱱᱚᱜᱼᱚᱭ ᱜᱮ ᱟᱞᱠᱟᱛᱨᱟ ᱞᱮᱠᱟᱞᱮ ᱧᱮᱞᱚᱜ ᱠᱟᱱᱟᱞᱮ ᱟᱞᱮ ᱫᱚ᱾ ᱦᱳᱭ, ᱚᱱᱟ ᱠᱷᱟᱹᱛᱤᱨ ᱟᱨᱦᱚᱸ ᱢᱤᱫᱴᱟᱝ ᱞᱟᱭᱤᱠ ᱛᱟᱵᱚᱱ ᱯᱮ ᱟᱨ ᱪᱮᱱᱮᱞ ᱨᱮ ᱪᱮᱫ ᱭᱟ? ᱪᱮᱱᱮᱞ ᱨᱮ ᱠᱟᱹᱴᱤᱡ ᱴᱤᱯᱟᱹ ᱛᱟᱵᱚᱱ ᱯᱮ᱾ ᱛᱟᱨ ᱢᱟᱱᱮ ᱫᱚ ᱥᱟᱵᱥᱠᱨᱟᱭᱤᱵ ᱛᱟᱵᱚᱱ ᱯᱮ᱾ ᱦᱳᱭ᱾ ᱟᱨ ᱠᱟᱹᱢᱤ ᱵᱞᱚᱜ ᱨᱮ ᱪᱮᱫᱠᱟ ᱯᱮ ᱵᱩᱡᱷᱟᱹᱣ ᱠᱮᱫᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱡᱩᱫᱤ ᱟᱯᱮ ᱡᱩᱫᱤ ᱠᱟᱹᱢᱤ ᱨᱮᱱᱟᱜ ᱡᱳᱜᱟᱡᱳᱜᱽ ᱡᱩᱫᱤ ᱯᱮ ᱴᱷᱤᱠᱟᱹᱱᱟ ᱯᱮ ᱦᱟᱛᱟᱣ ᱠᱷᱟᱱ, ᱛᱟᱦᱚᱞᱮ ᱟᱯᱮ ᱵᱟᱞᱮ ᱢᱮᱥᱟ ᱯᱮᱭᱟ᱾ ᱵᱟᱞᱮ ᱢᱮᱥᱟ ᱯᱮᱭᱟ᱾ ᱪᱮᱫᱟᱜ ᱟᱞᱮ ᱞᱮᱠᱟ ᱯᱮ ᱦᱮᱸᱫᱮᱜᱼᱟ? ᱚᱱᱟ ᱠᱷᱟᱹᱛᱤᱨ ᱵᱟᱝᱞᱮ ᱢᱮᱥᱟ ᱯᱮᱭᱟ᱾ ᱟᱨ ᱪᱮᱫ ᱞᱟᱝ ᱞᱟᱹᱭᱟ? ᱟᱨ ᱱᱚᱜᱼᱚᱭ ᱛᱟᱞᱮ ᱯᱟᱭᱤᱯ, ᱱᱚᱣᱟ ᱫᱚ 90 ᱨᱮᱱᱟᱜ ᱯᱟᱭᱤᱯ ᱠᱟᱱ ᱛᱟᱞᱮᱭᱟ, 3 ᱤᱧᱪᱤ ᱯᱟᱭᱤᱯ᱾ ᱱᱚᱜᱼᱚᱭ ᱛᱟᱞᱮ ᱯᱟᱭᱤᱯ᱾ ᱟᱹᱰᱤᱜᱟᱱ ᱯᱟᱭᱤᱯ ᱠᱚ ᱟᱹᱜᱩ ᱦᱚᱴᱚ ᱟᱠᱟᱫ ᱞᱮᱭᱟ᱾ ᱦᱚᱸᱜᱼᱚᱭ ᱛᱮᱦᱮᱧ ᱫᱚ ᱱᱩᱱᱟᱹᱜ ᱜᱟᱱ ᱫᱚ ᱚᱦᱚᱞᱮ ᱤᱭᱟᱹ ᱠᱮᱭᱟ, ᱰᱷᱟᱠᱟᱣ ᱫᱟᱲᱮ ᱠᱮᱭᱟ᱾ ᱢᱚᱴᱟᱢᱩᱴᱤ ᱟᱵᱚ ᱛᱤᱱᱟᱹᱜ ᱜᱟᱱ ᱵᱚᱱ ᱰᱷᱟᱠᱟᱣ ᱠᱮᱫᱟ ᱛᱮᱦᱮᱧ ᱫᱚ? ᱛᱮᱦᱮᱧ ᱰᱷᱟᱠᱟᱣ ᱠᱮᱫᱟ ᱵᱚᱱ 40ᱴᱤ᱾ 40ᱴᱤ ᱞᱮ ᱰᱷᱟᱠᱟᱣ ᱠᱮᱫᱟᱞᱮ, ᱛᱟᱲᱟᱣ ᱠᱟᱛᱮ ᱞᱮ ᱛᱚᱯᱟ ᱠᱮᱫᱟᱞᱮ᱾ ᱟᱨ ᱦᱚᱸᱜᱼᱚ ᱱᱚᱝᱠᱟ ᱱᱤᱛᱚᱜ ᱫᱚ ᱠᱟᱹᱴᱤᱡ ᱵᱮᱥ ᱧᱚᱜ ᱵᱩᱡᱷᱟᱹᱜ ᱠᱟᱱᱟ᱾ ᱟᱨ ᱱᱤᱛᱚᱜ ᱠᱷᱩᱵ ᱡᱳᱨ ᱛᱮᱞᱤᱧ ᱞᱟᱜᱟᱜᱼᱟ ᱢᱤᱫ ᱫᱷᱟᱣ ᱵᱟᱝ ᱭᱟ? ᱦᱮᱸ᱾ ᱱᱤᱛᱚᱜ ᱫᱚ ᱠᱷᱩᱵ ᱡᱳᱨ ᱛᱮᱞᱤᱧ ᱞᱟᱜᱟᱜᱼᱟ, ᱮᱠᱫᱚᱢ ᱢᱩᱪᱟᱹᱫ ᱩᱛᱟᱹᱨ ᱠᱟᱛᱮ ᱵᱚᱱ ᱪᱟᱞᱟᱜ ᱟᱵᱚᱱ᱾ ᱴᱷᱤᱠ ᱜᱮᱭᱟ᱾ ᱤᱱᱠᱟᱹ ᱞᱮ ᱛᱟᱲᱟᱣ ᱠᱟᱫᱟ, ᱠᱷᱩᱵ ᱱᱟᱱᱦᱟᱣᱟᱜ ᱦᱚᱸ, ᱢᱟᱱᱮ ᱟᱹᱰᱤ ᱱᱟᱱᱦᱟ ᱠᱩᱰᱤ ᱛᱮᱞᱮ ᱛᱟᱲᱟᱣ ᱠᱟᱫᱟ, ᱦᱚᱸᱜᱼᱚ ᱱᱚᱝᱠᱟ ᱟᱹᱰᱤ ᱯᱟᱭᱤᱯ ᱞᱮᱵᱮᱞ ᱛᱮ᱾ ᱟᱨ ᱦᱚᱸᱜᱼᱚ ᱱᱚᱝᱠᱟ, ᱟᱨ ᱱᱚᱣᱟ ᱫᱷᱟᱨᱮ ᱫᱚ ᱰᱷᱟᱹᱞᱟᱹᱭ ᱢᱮᱱᱟᱜᱼᱟ᱾ ᱟᱨ ᱱᱚᱣᱟ ᱫᱷᱟᱨᱮ ᱫᱚ ᱦᱚᱸᱜᱼᱚ ᱱᱚᱝᱠᱟ ᱱᱟᱱᱦᱟ ᱠᱩᱰᱤ ᱛᱮᱞᱮ ᱛᱟᱲᱟᱣ ᱠᱟᱫᱟ, ᱢᱟᱱᱮ ᱦᱟᱱᱟ ᱡᱟᱦᱟᱸ ᱟᱵᱚ ᱠᱩᱰᱤ ᱵᱚ ᱵᱮᱵᱚᱦᱟᱨᱟᱵᱚ, ᱚᱱᱟ ᱠᱩᱰᱤ ᱛᱮ᱾ ᱦᱮᱸ, ᱯᱟᱭᱤᱯ ᱴᱷᱮᱱᱤᱧ ᱤᱫᱤᱭᱟ᱾ ᱟᱨ ᱦᱚᱸᱜᱼᱚᱭ ᱱᱚᱰᱮ ᱫᱚ ᱠᱟᱹᱴᱤᱡ ᱞᱮ ᱦᱚᱨᱚᱵᱚᱨᱚ ᱜᱚᱫ ᱟᱠᱟᱱᱟᱞᱮ, ᱟᱹᱰᱤ ᱵᱟᱹᱲᱛᱤ ᱜᱮᱞᱮ ᱦᱚᱨᱚᱵᱚᱨᱚ ᱟᱠᱟᱱᱟ, ᱪᱮᱫᱟᱜ ᱥᱮ ᱱᱚᱰᱮ ᱫᱚ ᱮᱠᱫᱚᱢ ᱟᱹᱰᱤ ᱢᱟᱨᱟᱝ ᱵᱟᱲᱮ ᱫᱟᱨᱮ, ᱜᱟᱛᱮ ᱦᱚᱸ ᱵᱟᱭ ᱪᱟᱞᱟᱜ ᱠᱟᱱ ᱛᱟᱞᱮᱭᱟᱭ, ᱟᱨ ᱠᱩᱰᱤ ᱦᱚᱸ ᱵᱟᱭ ᱪᱟᱞᱟᱜ ᱠᱟᱱᱟ, ᱴᱟᱸᱜᱟ ᱦᱚᱸ ᱵᱟᱭ ᱪᱟᱞᱟᱜ ᱠᱟᱱᱟᱭ᱾ ᱟᱹᱰᱤ ᱠᱚᱥᱴᱚ ᱫᱷᱟᱨᱟ ᱛᱮᱞᱮ ᱛᱟᱲᱟᱣ ᱮᱫᱟ᱾ ᱫᱟᱜ ᱫᱚᱯᱮ ᱧᱩᱭᱟᱯᱮ?